ᱡᱚᱦᱟᱨ ᱜᱮ ᱥᱟᱱᱟᱢ ᱠᱚ, ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱤᱛᱚᱜ ᱞᱮ ᱦᱮᱡ ᱟᱠᱟᱱᱟ ᱱᱚᱣᱟ ᱡᱷᱟᱲᱠᱷᱚᱸᱰ ᱯᱚᱱᱚᱛ ᱨᱮᱱᱟᱜ ᱫᱷᱟᱞᱵᱷᱩᱢᱜᱚᱲ ᱯᱨᱚᱠᱷᱚᱸᱰ, ᱡᱟᱦᱟᱸ ᱫᱚ ᱵᱟᱥᱟᱡᱳᱨ ᱟᱹᱛᱩ ᱢᱮᱱᱟᱜᱼᱟ᱾ ᱱᱚᱣᱟ ᱫᱚ ᱨᱟᱹᱣᱛᱚᱲᱟ ᱯᱚᱧᱪᱟᱭᱮᱛ ᱨᱮᱱᱟᱜ ᱡᱚᱛᱚ ᱠᱷᱚᱱ ᱢᱩᱪᱟᱹᱫ ᱟᱹᱛᱩ ᱞᱮᱠᱟ ᱵᱚᱱ ᱧᱮᱞᱮᱜᱼᱟ᱾ ᱟᱨ ᱡᱷᱟᱲᱠᱷᱚᱸᱰ ᱯᱚᱱᱚᱛ ᱡᱩᱫᱤ ᱵᱚᱱ ᱧᱮᱞᱟ, ᱱᱚᱛᱮ ᱫᱚ ᱦᱩᱭᱩᱜ ᱠᱟᱱᱟ ᱵᱮᱝᱜᱚᱞ ᱟᱨ ᱱᱚᱰᱮ ᱫᱚ ᱦᱩᱭᱩᱜ ᱠᱟᱱᱟ ᱡᱷᱟᱲᱠᱷᱚᱸᱰ᱾ ᱟᱫᱚ ᱡᱷᱟᱲᱠᱷᱚᱸᱰ ᱨᱮᱱᱟᱜ ᱱᱚᱣᱟ ᱡᱩᱫᱤ ᱵᱩᱨᱩ ᱯᱟᱨᱚᱢᱟ, ᱮᱱᱠᱷᱟᱱ ᱵᱮᱝᱜᱚᱞ ᱦᱩᱭᱩᱜᱼᱟ᱾ ᱟᱫᱚ ᱵᱷᱳᱴ ᱦᱩᱭᱩᱜ ᱠᱟᱱᱟ, ᱛᱮᱦᱮᱧ ᱫᱚ ᱦᱩᱭᱩᱜ ᱠᱟᱱᱟ 25 ᱢᱮ 2024᱾ ᱟᱨ ᱡᱷᱟᱲᱠᱷᱚᱸᱰ ᱡᱟᱦᱟᱸ ᱡᱟᱢᱥᱮᱫᱽᱯᱩᱨ ᱥᱚᱝᱥᱚᱫᱤᱭᱚ ᱪᱷᱮᱛᱨᱚ ᱠᱷᱚᱱᱟᱜ ᱱᱤᱛᱚᱜ 137 ᱱᱚᱢᱵᱚᱨ ᱨᱮᱞᱤᱧ ᱥᱮᱴᱮᱨ ᱟᱠᱟᱱᱟ᱾ ᱟᱫᱚ ᱱᱚᱰᱮ ᱵᱟᱲᱟᱭ ᱨᱮᱱᱟᱜ ᱵᱚᱱ ᱪᱮᱥᱴᱟᱭᱟ ᱜᱚᱢᱠᱮ, ᱟᱪᱪᱷᱟ, ᱱᱚᱰᱮ ᱡᱟᱦᱟᱸ ᱵᱷᱳᱴ ᱦᱩᱭᱩᱜ ᱠᱟᱱ ᱫᱚ, ᱟᱫᱚ ᱱᱤᱛᱚᱜ ᱱᱚᱣᱟ ᱵᱷᱳᱴ ᱨᱮᱱᱟᱜ ᱪᱮᱫ ᱞᱮᱠᱟ ᱯᱚᱡᱤᱥᱚᱱ ᱫᱚ, ᱢᱟᱱᱮ ᱱᱟᱯᱟᱭ ᱜᱮ ᱦᱩᱭᱩᱜ ᱠᱟᱱᱟ ᱛᱚ? ᱟᱹᱵᱤᱱᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱥᱟᱦᱮᱵᱽ ᱨᱟᱢ ᱴᱩᱰᱩ᱾ ᱟᱪᱪᱷᱟ᱾ ᱡᱟᱠ, ᱱᱚᱰᱮ ᱡᱟᱦᱟᱸ ᱛᱤᱱᱟᱹᱜ ᱦᱩᱭᱱᱟ, ᱢᱟᱲᱟᱝ ᱢᱟ ᱟᱹᱰᱤ ᱱᱟᱯᱟᱭ ᱜᱮ ᱦᱩᱭ ᱟᱹᱜᱩᱭᱮᱱᱟ, ᱛᱚ ᱚᱱᱟ ᱛᱟᱞᱟᱨᱮ ᱢᱮᱥᱤᱱ ᱵᱚᱱᱫ ᱮᱱᱟ᱾ ᱵᱚᱱᱫ ᱮᱱ ᱠᱟᱨᱚᱱ ᱠᱤᱪᱷᱩ 1-1.5 ᱜᱷᱚᱱᱴᱟ ᱱᱚᱰᱮ ᱞᱮᱴ ᱛᱮ ᱪᱟᱞᱟᱣᱮᱱᱟ᱾ ᱡᱟᱠ, ᱱᱤᱛᱚᱜ ᱟᱠᱚᱣᱟᱜ ᱠᱩᱨᱩᱢᱩᱴᱩ ᱛᱮ ᱱᱤᱛᱚᱜ ᱵᱷᱟᱜᱮ ᱠᱚ ᱵᱮᱱᱟᱣ ᱠᱮᱫ ᱛᱮ ᱱᱤᱛᱚᱜ ᱪᱟᱹᱞᱩ ᱟᱠᱟᱱᱟ, ᱱᱤᱛᱚᱜ ᱱᱟᱯᱟᱭ ᱜᱮ ᱪᱟᱞᱟᱜ ᱠᱟᱱᱟ᱾ ᱟᱪᱪᱷᱟ, ᱟᱪᱪᱷᱟ, ᱟᱹᱵᱤᱱ ᱫᱚ ᱵᱷᱳᱴ ᱵᱤᱱ ᱮᱢ ᱠᱮᱫᱟ ᱥᱮ ᱵᱟᱝ? ᱟᱹᱞᱤᱧ ᱟᱹᱣᱨᱤ ᱞᱤᱧ ᱮᱢᱟ᱾ ᱟᱪᱪᱷᱟ᱾ ᱠᱟᱨᱚᱱ ᱫᱚ ᱤᱱᱟᱹ ᱜᱮ ᱡᱮ ᱢᱮᱥᱤᱱ ᱠᱷᱟᱨᱟᱯ ᱠᱟᱨᱚᱱ ᱜᱮ ᱱᱟᱦᱟᱜ ᱟᱹᱞᱤᱧ ᱦᱚᱸ ᱵᱷᱳᱴ ᱟᱹᱣᱨᱤ ᱞᱤᱧ ᱮᱢᱟ᱾ ᱟᱨ ᱱᱤᱛᱚᱜ ᱮᱢ ᱦᱩᱭᱩᱜᱼᱟ, ᱞᱟᱭᱤᱱ ᱨᱮ ᱞᱟᱜᱟᱣ ᱟᱠᱟᱱᱟ ᱠᱚ ᱟᱭᱳ ᱦᱚᱲ ᱠᱚ, ᱜᱤᱫᱟᱹᱨ ᱯᱤᱫᱟᱹᱨ ᱟᱛᱮ, ᱩᱱᱠᱩ ᱠᱚ ᱮᱢ ᱞᱮᱠᱷᱟᱱ ᱜᱮ ᱟᱹᱞᱤᱧ ᱞᱤᱧ ᱮᱢᱟ ᱦᱟᱸᱜ᱾ ᱟᱨ ᱱᱤᱭᱟᱹ ᱦᱚᱸ ᱜᱟᱯᱟᱞᱢᱟᱨᱟᱣ ᱦᱩᱭᱱᱟ ᱡᱮ ᱡᱟᱦᱟᱸ ᱴᱟᱭᱤᱢ ᱛᱟᱦᱮᱸ ᱠᱟᱱᱟ 5 ᱵᱟᱡᱮ ᱫᱷᱟᱹᱨᱤᱡ ᱵᱷᱳᱴᱤᱝ ᱨᱮᱱᱟᱜ, ᱟᱫᱚ ᱩᱱᱠᱩ ᱥᱟᱶ ᱜᱟᱯᱟᱞᱢᱟᱨᱟᱣ ᱠᱟᱛᱮ ᱵᱟᱰᱟᱭᱮᱱᱟ ᱡᱟᱦᱟᱸ ᱛᱤᱱᱟᱹᱜ ᱜᱮ ᱱᱟᱦᱟᱜ ᱞᱟᱭᱤᱱ ᱛᱟᱦᱮᱱ 5 ᱵᱟᱡᱮ ᱠᱷᱚᱱ ᱯᱚᱨᱮ 6 ᱵᱟᱡᱮ, 7 ᱵᱟᱡᱮ, ᱵᱟᱹᱠᱤ ᱵᱷᱳᱴ ᱫᱚ ᱱᱟᱦᱟᱜ ᱦᱩᱭᱩᱜ ᱜᱮᱭᱟ᱾ ᱟᱹᱵᱤᱱᱟᱜ ᱪᱮᱫ ᱧᱩᱛᱩᱢ ᱫᱚ? ᱟᱹᱞᱤᱧᱟᱜ ᱧᱩᱛᱩᱢ ᱫᱚ ᱨᱟᱢᱫᱟᱥ ᱴᱩᱰᱩ᱾ ᱟᱪᱪᱷᱟ, ᱱᱤᱛᱚᱜ ᱡᱟᱦᱟᱸ ᱵᱷᱳᱴ ᱱᱚᱰᱮ ᱦᱩᱭᱩᱜ ᱠᱟᱱ ᱫᱚ, ᱱᱤᱛᱚᱜ ᱫᱷᱟᱹᱵᱤᱡ ᱛᱮ ᱢᱟᱱᱮ ᱪᱮᱫ ᱞᱮᱠᱟ, ᱛᱤᱱᱟᱹᱜ ᱵᱚᱭᱮᱥ ᱠᱚᱠᱚ ᱮᱢᱮᱜᱼᱟ ᱱᱚᱰᱮ ᱵᱤᱱ ᱧᱮᱞ ᱠᱮᱫ ᱠᱚᱣᱟ? ᱱᱚᱰᱮ ᱫᱚ ᱵᱚᱭᱮᱥ ᱫᱚ 60 ᱠᱷᱚᱱ ᱯᱟᱨᱚᱢ ᱠᱚᱦᱚᱸ ᱠᱚ ᱟᱭᱳ ᱦᱚᱲ ᱠᱚᱠᱚ ᱥᱮᱴᱮᱨ ᱟᱠᱟᱱᱟ ᱥᱮᱛᱟᱜ ᱨᱮ᱾ ᱩᱱᱠᱩ ᱠᱚᱫᱚ ᱱᱚᱝᱠᱟ ᱞᱚᱜᱚᱱ ᱦᱮᱡ ᱠᱟᱛᱮ ᱠᱚ ᱮᱢ ᱵᱟᱲᱟ ᱦᱚᱪᱚ ᱠᱮᱫ ᱠᱚᱣᱟ᱾ ᱩᱱᱠᱩᱣᱟᱜ ᱞᱟᱭᱤᱱ ᱥᱮ ᱠᱚᱛᱟᱨ ᱫᱚ ᱟᱞᱟᱫᱟ ᱛᱟᱦᱮᱸ ᱠᱟᱱᱟ, ᱡᱟᱛᱮ ᱵᱤᱥᱮᱥ ᱚᱥᱩᱵᱤᱫᱷᱟ ᱟᱞᱚ ᱦᱩᱭᱩᱜ ᱞᱟᱹᱜᱤᱫ᱾ ᱦᱟᱲᱟᱢ ᱵᱩᱲᱦᱤ ᱠᱚ ᱜᱟᱹᱰᱤ ᱜᱷᱚᱲᱟ ᱨᱮᱱᱟᱜ ᱚᱥᱩᱵᱤᱫᱷᱟ? ᱚᱱᱠᱟ ᱞᱮᱠᱟᱛᱮ ᱢᱟ ᱜᱟᱹᱰᱤ ᱜᱷᱚᱲᱟ ᱚᱥᱩᱵᱤᱫᱷᱟ ᱫᱚ ᱵᱟᱝᱟ, ᱜᱟᱹᱰᱤ ᱜᱷᱚᱲᱟ ᱨᱮᱱᱟᱜ ᱚᱥᱩᱵᱤᱫᱷᱟ ᱫᱚ ᱵᱮᱵᱚᱥᱛᱷᱟ ᱛᱟᱦᱮᱸ ᱠᱟᱱ ᱜᱮᱭᱟ᱾ ᱟᱨ ᱥᱟᱶᱛᱮ ᱡᱟᱦᱟᱸᱭ ᱠᱚᱫᱚ ᱚᱱᱟ ᱦᱚᱸ ᱛᱟᱦᱮᱸ ᱠᱟᱱ ᱜᱮᱭᱟ, ᱥᱟᱶᱛᱮ ᱱᱤᱡᱮ ᱱᱤᱡᱮ ᱛᱮᱦᱚᱸ ᱟᱹᱜᱩ ᱠᱟᱛᱮ ᱠᱚ ᱮᱢ ᱦᱚᱪᱚ ᱟᱠᱟᱫ ᱠᱚᱣᱟ᱾ ᱦᱮᱸ ᱥᱮ᱾ ᱟᱪᱪᱷᱟ, ᱟᱪᱪᱷᱟ ᱜᱚᱢᱠᱮ, ᱟᱹᱵᱤᱱ ᱞᱟᱹᱭ ᱢᱮᱥᱮ, ᱱᱚᱣᱟ ᱡᱟᱦᱟᱸ ᱵᱩᱛᱷ ᱠᱟᱱᱟ, ᱱᱚᱣᱟ ᱫᱚ ᱚᱠᱟ ᱚᱠᱟ ᱟᱹᱛᱩ ᱠᱚᱨᱮᱱ ᱠᱚ ᱮᱢᱮᱜᱼᱟ? ᱱᱚᱣᱟ ᱫᱚ ᱵᱟᱵᱚᱭᱫᱟ, ᱵᱟᱥᱟᱡᱷᱩᱨ ᱟᱨ ᱜᱩᱲᱜᱟᱹᱭ ᱠᱚᱪᱟ᱾ ᱴᱳᱴᱟᱞ ᱱᱚᱰᱮ ᱛᱤᱱᱟᱹᱜ ᱜᱟᱱ ᱢᱮᱱᱟᱜ ᱠᱚᱣᱟ ᱵᱷᱳᱴᱟᱨᱥ, ᱡᱟᱦᱟᱸᱭ ᱠᱚᱯᱮ ᱞᱟᱹᱭ ᱫᱟᱲᱮᱭᱟᱜᱼᱟ? ᱴᱳᱴᱟᱞ ᱵᱷᱳᱴᱟᱨᱥ ᱢᱮᱱᱟᱜ ᱠᱚᱣᱟ 984᱾ 984᱾ ᱦᱚᱸ, ᱟᱨ ᱞᱚᱜᱽᱵᱷᱚᱜᱽ 50% ᱫᱚ ᱠᱨᱚᱥ ᱟᱠᱟᱱᱟ ᱱᱤᱛ ᱫᱷᱟᱹᱨᱤᱡ ᱛᱮ᱾ ᱛᱤᱱᱟᱹᱜ ᱯᱟᱨᱥᱮᱱᱴᱮᱡᱽ ᱵᱷᱳᱴ ᱦᱤᱡᱩᱜ ᱨᱮᱱᱟᱜ ᱥᱚᱢᱵᱷᱚᱵᱚᱱᱟ ᱢᱮᱱᱟᱜᱼᱟ? ᱢᱚᱛᱞᱚᱵ ᱠᱤ ᱵᱷᱳᱴ ᱛᱤᱱᱟᱹᱜ ᱜᱟᱱ ᱦᱚᱲ ᱠᱚ ᱮᱢᱮᱜᱼᱟ, ᱛᱤᱱᱟᱹᱜ ᱜᱟᱱ ᱦᱚᱲ ᱵᱟᱠᱚ ᱮᱢ ᱫᱟᱲᱮᱭᱟᱜ ᱠᱟᱱᱟ? ᱟᱱᱫᱟᱡᱽ ᱛᱮ᱾ ᱞᱚᱜᱽᱵᱷᱚᱜᱽ ᱢᱚᱴᱟᱢᱩᱴᱤ 90% ᱦᱩᱭᱩᱜᱼᱟ᱾ ᱡᱟᱦᱟᱸ ᱞᱮᱠᱟ ᱟᱹᱞᱤᱧᱟᱜ ᱩᱭᱦᱟᱹᱨ ᱛᱮ ᱱᱚᱰᱮ ᱡᱟᱦᱟᱸ ᱞᱮᱠᱟ 90% ᱫᱚ ᱵᱷᱳᱴᱤᱝ᱾ ᱠᱷᱟᱨᱟᱯ ᱮᱱᱟ ᱟᱨᱚ? ᱟᱨᱚ ᱠᱷᱟᱨᱟᱯ᱾ ᱢᱟᱱᱮ ᱫᱚᱦᱲᱟ ᱛᱮ ᱢᱮᱥᱤᱱ, ᱩᱱᱤ ᱜᱚᱢᱠᱮᱭ ᱞᱟᱹᱭᱮᱜᱼᱟ ᱡᱮᱢᱚᱱ ᱟᱨᱦᱚᱸ ᱢᱮᱥᱤᱱ ᱠᱷᱟᱨᱟᱯ ᱮᱱᱟ᱾ ᱟᱨᱚ ᱫᱚᱦᱲᱟ ᱠᱷᱟᱨᱟᱯ, ᱯᱩᱨᱟᱹ ᱠᱷᱟᱨᱟᱯ ᱩᱛᱟᱹᱨ ᱮᱱᱟ᱾ ᱟᱪᱪᱷᱟ, ᱟᱫᱚ ᱟᱞᱴᱟᱨᱱᱮᱴ ᱚᱯᱥᱚᱱ ᱪᱮᱫ ᱢᱮᱱᱟᱜᱼᱟ? ᱢᱮᱥᱤᱱ ᱛᱤᱨᱮ ᱠᱚ ᱟᱹᱜᱩᱭᱟ, ᱟᱨ ᱵᱟᱝᱠᱷᱟᱱ ᱫᱚ ᱱᱚᱣᱟ ᱫᱚ ᱵᱩᱛᱷ ᱜᱮ ᱱᱚᱰᱮ ᱫᱚ ᱠᱮᱱᱥᱮᱞ ᱜᱤᱰᱤ ᱠᱟᱜ ᱢᱟ, ᱫᱚᱦᱲᱟ ᱫᱩᱵᱟᱨᱟ ᱢᱟᱱᱮ ᱵᱷᱳᱴᱤᱝ ᱦᱩᱭᱩᱜ ᱢᱟ᱾ ᱱᱚᱣᱟ ᱢᱟ ᱟᱹᱰᱤ ᱟᱱᱟᱴ ᱨᱮᱱᱟᱜ ᱠᱷᱚᱵᱚᱨ ᱵᱤᱱ ᱟᱹᱜᱩ ᱠᱮᱫ ᱫᱚ᱾ ᱱᱚᱣᱟ ᱵᱟᱨ ᱫᱷᱟᱣ ᱦᱩᱭᱱᱟ ᱥᱮ, ᱢᱤᱫ ᱫᱷᱟᱣ ᱢᱟ ᱵᱟᱝ᱾ ᱵᱷᱳᱴ ᱢᱟᱲᱟᱝ ᱨᱮᱯᱮ ᱵᱚᱸᱜᱟ ᱵᱩᱨᱩ ᱞᱮᱫᱼᱟ ᱥᱮ ᱵᱟᱝ? ᱚᱱᱟ ᱠᱚᱢᱟ ᱱᱟᱦᱟᱜ ᱱᱚᱰᱮᱱ ᱠᱚ ᱜᱟᱹᱠᱷᱩᱲᱟᱱ ᱜᱮᱠᱚ ᱞᱟᱹᱭ ᱫᱟᱲᱮᱭᱟᱜᱼᱟ, ᱪᱤᱠᱟᱹᱛᱮ ᱱᱟᱦᱟᱜ ᱟᱹᱞᱤᱧ ᱢᱟ ᱵᱟᱹᱞᱤᱧ ᱞᱟᱹᱭ ᱫᱟᱲᱮᱭᱟᱜ ᱠᱟᱱᱟ ᱱᱚᱣᱟ ᱢᱟ᱾ ᱟᱪᱪᱷᱟ᱾ ᱱᱩᱭ ᱠᱟᱹᱴᱤᱡ ᱠᱩᱞᱤᱭᱮ ᱵᱤᱱ ᱪᱮᱫ ᱮ ᱞᱟᱹᱭᱮᱫᱼᱟ᱾ ᱵᱚᱸᱜᱟ ᱵᱩᱨᱩ ᱦᱩᱭ ᱞᱮᱱᱟ ᱥᱮ ᱵᱟᱝ? ᱵᱟᱝ, ᱚᱱᱠᱟ ᱫᱚ ᱱᱚᱰᱮ ᱡᱟᱦᱟᱸ ᱛᱤᱱᱟᱹᱝ ᱩᱱᱫᱤᱱ ᱦᱚᱸ ᱵᱷᱳᱴ ᱦᱩᱭ ᱟᱠᱟᱱ ᱜᱮᱭᱟ, ᱛᱚ ᱵᱚᱸᱜᱟ ᱵᱩᱨᱩ ᱠᱟᱛᱮ ᱫᱚ ᱱᱟᱦᱟᱜ ᱵᱟᱝ ᱮᱛᱚᱦᱚᱵ ᱟᱠᱟᱱᱟ᱾ ᱪᱷᱳᱴᱟ ᱢᱳᱴᱟ ᱵᱚᱸᱜᱟ ᱵᱩᱨᱩ ᱟᱠᱚ ᱜᱮᱠᱚ ᱵᱚᱸᱜᱟ ᱵᱩᱨᱩᱭᱟ, ᱯᱳᱞᱤᱝ ᱚᱯᱷᱤᱥᱟᱨ ᱠᱚ ᱦᱮᱡ ᱵᱟᱲᱟ ᱠᱟᱛᱮ ᱜᱮ᱾ ᱮᱱᱠᱷᱟᱱ ᱟᱞᱮ ᱡᱮ ᱱᱚᱰᱮᱱ ᱢᱟᱹᱡᱷᱤ ᱱᱟᱭᱠᱮ ᱥᱮ ᱟᱹᱛᱩ ᱨᱤᱱᱤᱡ ᱡᱟᱦᱟᱸᱭ ᱥᱮᱠᱨᱮᱴᱟᱨᱤ ᱥᱠᱩᱞ ᱠᱚ, ᱱᱩᱠᱩ ᱠᱚ ᱦᱮᱡ ᱠᱟᱛᱮ ᱫᱚ ᱵᱚᱸᱜᱟ ᱵᱩᱨᱩ ᱫᱚ ᱵᱟᱝ ᱦᱩᱭᱩᱜᱼᱟ᱾ ᱵᱟᱱᱟᱨ ᱢᱮᱥᱤᱱ ᱪᱤᱠᱟᱹ ᱠᱷᱟᱨᱟᱯ ᱮᱱᱟ? ᱱᱚᱣᱟ ᱜᱮ ᱱᱤᱭᱟᱹ ᱫᱷᱟᱣ ᱜᱮ ᱱᱚᱝᱠᱟ ᱟᱠᱟᱱᱟ, ᱵᱟᱝᱠᱷᱟᱱ ᱩᱱᱟᱹᱜ ᱫᱚ ᱥᱚᱢᱚᱥᱥᱟ ᱵᱟᱝ ᱧᱟᱢ ᱟᱠᱟᱱᱟ ᱱᱩᱱᱟᱹᱜ ᱫᱷᱟᱣ ᱨᱮᱦᱚᱸ, ᱯᱳᱞᱤᱝ ᱦᱩᱭ ᱟᱠᱟᱱ ᱨᱮᱦᱚᱸ ᱱᱚᱝᱠᱟ ᱫᱚ ᱵᱟᱝ᱾ ᱮᱱᱠᱷᱟᱱ ᱱᱚᱣᱟ ᱵᱟᱲᱟᱭᱚᱜ ᱠᱟᱱᱟ, ᱱᱚᱣᱟ ᱠᱚ ᱢᱮᱥᱤᱱ ᱨᱮᱱᱟᱜ ᱰᱤᱥᱴᱟᱵᱽ ᱛᱮᱜᱮ ᱟᱞᱮᱭᱟᱜ ᱠᱚᱦᱚᱸ ᱚᱥᱩᱵᱤᱫᱷᱟ ᱦᱩᱭᱩᱜ ᱠᱟᱱᱟ᱾ ᱟᱪᱪᱷᱟ ᱜᱚᱢᱠᱮ, ᱯᱳᱞᱤᱝ ᱮᱡᱮᱱᱴ ᱠᱚ ᱪᱮᱫ ᱠᱚ ᱞᱟᱹᱭᱟ ᱱᱚᱣᱟ ᱵᱟᱨᱮᱛᱮ? ᱱᱚᱣᱟ ᱢᱟ ᱱᱟᱦᱟᱜ ᱪᱤᱠᱟᱹᱛᱮ ᱵᱟᱹᱞᱤᱧ ᱠᱩᱞᱤ ᱵᱟᱲᱟ ᱟᱠᱟᱫ ᱠᱚᱣᱟ ᱩᱱᱟᱹᱜ ᱫᱚ᱾ ᱩᱱᱠᱩ ᱠᱚ ᱞᱟᱹᱭᱟ ᱢᱟᱲᱟᱝ ᱢᱟ ᱴᱷᱤᱠ ᱜᱮ ᱪᱟᱞᱟᱜ ᱠᱟᱱ ᱛᱟᱦᱮᱸᱫ, ᱠᱷᱟᱹᱞᱤ ᱢᱤᱫᱴᱟᱝ ᱵᱚᱴᱚᱢ ᱨᱮᱜᱮ ᱵᱟᱨ ᱵᱟᱨ ᱠᱚ ᱫᱟᱵᱟᱣᱮᱫ ᱠᱷᱟᱱ ᱜᱮ ᱚᱱᱟᱜᱮ ᱤᱭᱟᱹᱭᱮᱱᱟ, ᱨᱮᱰᱮᱫ ᱮᱱᱟ ᱥᱮ ᱪᱤᱠᱟᱹᱭᱮᱱᱟ ᱞᱟᱹᱭᱮᱫᱼᱟ ᱠᱚ, ᱦᱮᱸ ᱪᱮ᱾ ᱤᱱᱟᱹ ᱯᱚᱨᱮ ᱚᱱᱮ ᱠᱚ ᱫᱩᱥᱨᱟᱹ ᱠᱚ ᱪᱮᱧᱡᱽ ᱠᱮᱜᱼᱟ, ᱪᱮᱧᱡᱽ ᱠᱟᱛᱮ ᱟᱵᱟᱨ ᱱᱤᱛᱚᱜ ᱟᱨᱚ ᱠᱷᱟᱨᱟᱯ ᱟᱠᱟᱱᱟ, ᱱᱤᱛᱚᱜ ᱟᱨᱚ ᱠᱚ ᱛᱤᱸᱜᱩ ᱟᱠᱟᱱᱟ᱾ ᱥᱟᱱᱟᱢ ᱠᱚ ᱡᱚᱦᱟᱨ, ᱟᱹᱞᱤᱧ ᱥᱟᱣᱚᱱ ᱠᱩᱢᱟᱨ ᱥᱚᱨᱮᱱ, ᱟᱹᱛᱩ ᱵᱟᱥᱟᱡᱷᱩᱨ, ᱱᱚᱰᱮ ᱵᱩᱛᱷ ᱥᱚᱝᱠᱷᱟ 134, ᱟᱨ ᱴᱳᱴᱟᱞ ᱵᱷᱳᱴᱟᱨ ᱢᱮᱱᱟᱜ ᱞᱮᱭᱟ ᱟᱞᱮ 984᱾ ᱛᱚ 984 ᱵᱷᱳᱴᱟᱨ ᱨᱮ ᱱᱤᱛᱚᱜ ᱫᱷᱟᱹᱨᱤᱡ ᱱᱟᱦᱟᱜ ᱟᱹᱣᱨᱤ ᱞᱤᱧ ᱮᱢᱟ ᱵᱷᱳᱴ᱾ ᱪᱮᱫᱟᱜ ᱥᱮ ᱵᱷᱳᱴ ᱵᱟᱝ ᱮᱢ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱞᱮᱠᱟ 434 ᱵᱷᱳᱴ ᱦᱩᱭ ᱞᱮᱱ ᱛᱟᱦᱮᱸᱫ, ᱢᱟᱲᱟᱝᱟᱜ EVM machine ᱠᱷᱟᱨᱟᱯ ᱮᱱᱟ᱾ ᱤᱱᱟᱹ ᱯᱚᱨᱮ 1.5 ᱜᱷᱚᱱᱴᱟ ᱜᱟᱱ ᱯᱚᱨ ᱢᱮᱥᱤᱱ ᱴᱷᱤᱠ ᱠᱟᱛᱮ ᱵᱷᱳᱴᱤᱝ ᱦᱩᱭᱩᱜ ᱠᱟᱱ ᱛᱟᱦᱮᱸᱫᱼᱟ, ᱚᱱᱟ ᱯᱚᱨᱮ ᱟᱨᱦᱚᱸ ᱠᱷᱟᱨᱟᱯ ᱮᱱᱟ᱾ ᱢᱮᱱᱠᱷᱟᱱ ᱟᱹᱞᱤᱧ ᱱᱤᱭᱟᱹ ᱵᱟᱹᱞᱤᱧ ᱴᱷᱤᱠᱟᱹ ᱫᱟᱲᱮᱭᱟᱜ ᱠᱟᱱᱟ, ᱟᱹᱞᱤᱧ ᱵᱷᱳᱴ ᱞᱤᱧ ᱮᱢ ᱫᱟᱲᱮᱭᱟᱜᱼᱟ ᱥᱮ ᱵᱟᱝ᱾ ᱱᱤᱛ ᱫᱷᱟᱹᱨᱤᱡ ᱟᱹᱞᱤᱧ ᱵᱟᱝᱞᱤᱧ ᱴᱷᱤᱠᱟᱹ ᱧᱟᱢ ᱫᱟᱲᱮᱭᱟᱜ ᱠᱟᱱᱟ᱾ ᱢᱟᱱᱮ ᱱᱚᱣᱟ ᱦᱚᱸ ᱩᱱᱠᱩ ᱠᱚ ᱢᱮᱱ ᱦᱚᱪᱚᱭᱮᱫᱼᱟ ᱡᱮ ᱢᱤᱫᱴᱤᱡ ᱵᱚᱴᱚᱢ ᱨᱮᱜᱮ ᱵᱟᱨ ᱵᱟᱨ ᱫᱟᱵᱟᱜ ᱠᱟᱱ ᱠᱟᱨᱚᱱ ᱠᱷᱟᱨᱟᱯᱚᱜ ᱠᱟᱱᱟ᱾ ᱟᱨ ᱱᱚᱰᱮ ᱵᱮᱥᱤᱨ ᱵᱷᱟᱜᱽ ᱵᱷᱳᱴ ᱪᱟᱞᱟᱜ ᱠᱟᱱᱟ JMM ᱨᱮ, ᱟᱨ ᱟᱞᱮ ᱫᱚ JMM support ᱠᱟᱱ ᱜᱮᱭᱟᱞᱮ, ᱦᱮᱸ ᱥᱮ᱾ ᱟᱨ ᱚᱱᱟ ᱫᱟᱨᱟᱭ ᱛᱮ ᱢᱮᱱᱟ ᱠᱚ ᱡᱩᱫᱤ ᱚᱱᱟ ᱵᱚᱴᱚᱢ ᱵᱟᱭ ᱠᱟᱹᱢᱤᱭᱟ ᱮᱴᱟᱜ ᱨᱮ, ᱢᱮᱱᱠᱷᱟᱱ ᱮᱴᱟᱜ ᱨᱮᱢᱟ ᱵᱟᱞᱮ ᱮᱢ ᱜᱮᱭᱟ᱾ ᱵᱟᱹᱠᱤ ᱱᱚᱣᱟ ᱟᱞᱮ ᱱᱤᱭᱟᱹ ᱞᱮ ᱠᱷᱚᱡᱚᱜ ᱠᱟᱱᱟ ᱡᱮ ᱟᱞᱮ ᱱᱚᱣᱟ ᱢᱮᱥᱤᱱ ᱞᱚᱜᱚᱱ ᱵᱮᱱᱟᱣᱚᱜ ᱢᱟ, ᱱᱤᱭᱟᱹ ᱠᱚ ᱢᱮᱱ ᱠᱟᱛᱮ ᱞᱤᱧ ᱢᱩᱪᱟᱹᱫ ᱡᱚᱠᱷᱚᱱ ᱠᱮᱫᱟ᱾ ᱥᱚᱴᱷᱤᱠ ᱟᱵᱚ ᱢᱟᱱᱮ ᱵᱷᱳᱴ ᱮᱢ ᱨᱮᱱᱟᱜ ᱛᱟᱹᱨᱤᱠᱟ ᱢᱮᱱᱟᱜ ᱛᱟᱵᱚᱱᱟ, ᱪᱮ ᱞᱚᱜᱚᱱ ᱨᱮᱡᱟᱞᱴ ᱦᱚᱸᱵᱚᱱ ᱧᱟᱢ ᱫᱟᱲᱮᱭᱟᱜᱼᱟ ᱱᱚᱣᱟᱛᱮ᱾ ᱟᱨ ᱱᱤᱛᱚᱜ ᱡᱟᱦᱟᱸ ᱞᱮᱠᱟ ᱠᱷᱚᱵᱚᱨ ᱧᱮᱞᱚᱜᱚᱜ ᱠᱟᱱᱟ ᱡᱮ ᱵᱟᱝᱟ ᱢᱤᱫᱴᱟᱝ ᱵᱚᱴᱚᱢ ᱨᱮᱜᱮ ᱯᱮ ᱫᱟᱵᱟᱣᱮᱫ ᱠᱟᱨᱚᱱ ᱛᱮᱜᱮ ᱠᱷᱟᱨᱟᱯ ᱟᱠᱟᱱᱟ᱾ ᱟᱫᱚ ᱱᱚᱣᱟ ᱞᱟᱹᱜᱤᱫ ᱛᱮ ᱪᱮᱫ ᱱᱟᱜ ᱠᱚ ᱵᱮᱵᱚᱥᱛᱷᱟᱭᱮᱫᱼᱟ, ᱱᱚᱣᱟ ᱢᱟ ᱱᱟᱜ ᱟᱹᱞᱤᱧ ᱵᱟᱹᱞᱤᱧ ᱞᱟᱹᱭ ᱫᱟᱲᱮᱭᱟᱜ ᱛᱮ᱾ 137 ᱨᱮᱱᱟᱜ ᱵᱩᱛᱷ ᱱᱚᱢᱵᱚᱨ ᱨᱮ ᱢᱮᱱᱟᱜ ᱞᱤᱧᱟ᱾ ᱱᱚᱰᱮ ᱱᱚᱝᱠᱟ ᱟᱠᱟᱱᱟ, ᱵᱟᱨ ᱫᱷᱟᱣ ᱵᱟᱨ ᱫᱷᱟᱣ ᱱᱚᱣᱟ EVM ᱨᱮᱱᱟᱜ ᱰᱤᱥᱴᱟᱵ ᱠᱷᱟᱹᱛᱤᱨ ᱜᱮ ᱱᱚᱰᱮ ᱡᱟᱦᱟᱸ ᱛᱤᱱᱟᱹᱜ ᱵᱷᱳᱴᱟᱨ ᱢᱮᱱᱟᱜ ᱞᱮᱭᱟ, ᱟᱹᱰᱤ ᱥᱚᱢᱚᱥᱥᱟ ᱦᱩᱭ ᱟᱠᱟᱱ ᱛᱟᱞᱮᱭᱟ᱾ ᱱᱚᱣᱟ ᱵᱟᱨ ᱫᱷᱟᱣ ᱠᱷᱟᱨᱟᱯ ᱟᱠᱟᱱᱟ᱾ ᱟᱞᱮ ᱱᱚᱰᱮ ᱱᱚᱣᱟ ᱵᱷᱳᱴ ᱮᱢᱚᱜ ᱨᱮ ᱱᱚᱝᱠᱟ ᱟᱠᱟᱱᱟ, ᱠᱩᱲᱤ ᱠᱚᱜᱮ ᱵᱮᱥᱤ ᱵᱷᱳᱴᱟᱨ ᱢᱮᱱᱟᱜ ᱠᱚ ᱛᱟᱞᱮᱭᱟ, ᱩᱱᱠᱩ ᱜᱮ ᱞᱟᱭᱤᱱ ᱨᱮ ᱢᱮᱱᱟᱜ ᱠᱚᱣᱟ᱾ ᱱᱤᱛᱚᱜ ᱫᱷᱟᱹᱨᱤᱡ ᱛᱮ ᱥᱚᱢᱚᱥᱥᱟ ᱟᱹᱰᱤ ᱜᱮ ᱞᱤᱧ ᱧᱮᱞ ᱧᱟᱢᱮᱜᱼᱟ᱾ ᱢᱮᱱᱠᱷᱟᱱ ᱵᱟᱨ ᱫᱷᱟᱣ ᱠᱷᱟᱨᱟᱯ ᱮᱱ ᱠᱷᱟᱹᱛᱤᱨ ᱱᱤᱛᱚᱜ ᱫᱷᱟᱹᱨᱤᱡ ᱛᱮ ᱟᱫᱷᱟ ᱚᱝᱥᱚ ᱵᱷᱳᱴ ᱦᱚᱸ ᱵᱟᱝ ᱪᱟᱞᱟᱣ ᱠᱟᱱᱟ᱾ ᱟᱞᱮ ᱵᱷᱳᱴᱤᱝ ᱮᱜᱼᱟ, ᱚᱱᱟ ᱨᱮᱱᱟᱜ ᱡᱟᱦᱟᱸ ᱯᱷᱳᱴᱳ ᱥᱮ ᱯᱚᱨᱤᱪᱚᱭ, ᱚᱱᱟ ᱨᱮᱱᱟᱜ ᱵᱟᱝ ᱧᱮᱞᱚᱜᱚᱜ ᱠᱟᱱ ᱠᱷᱟᱹᱛᱤᱨ ᱜᱮ ᱟᱨ ᱚᱱᱟ ᱫᱚ ᱢᱮᱥᱤᱱ ᱚᱯᱷ ᱟᱠᱟᱫ ᱠᱚ, ᱵᱟᱝ ᱪᱟᱞᱟᱜ ᱠᱟᱱ ᱠᱷᱟᱹᱛᱤᱨ ᱜᱮ ᱟᱹᱰᱤ ᱥᱚᱢᱚᱥᱥᱟ ᱟᱠᱟᱱᱟ᱾ ᱟᱨ ᱟᱞᱮ ᱞᱮ ᱢᱮᱛᱟ ᱠᱚ ᱠᱟᱱᱟ, ᱡᱩᱫᱤ ᱟᱯᱮ ᱱᱚᱣᱟ ᱵᱩᱨᱩ ᱯᱟᱨᱚᱢ ᱠᱚᱨᱮ ᱠᱷᱚᱱ ᱦᱟᱱᱟ ᱜᱩᱲᱜᱟᱹᱭ ᱠᱚᱪᱟ, ᱵᱟᱵᱚᱭᱫᱟ, ᱵᱟᱥᱟᱡᱷᱩᱨ ᱨᱮᱱ ᱦᱚᱲ ᱡᱟᱦᱟᱸ ᱛᱤᱱᱟᱹᱜ ᱵᱷᱳᱴᱟᱨ ᱢᱮᱱᱟᱜ ᱞᱮᱭᱟ, ᱡᱚᱛᱚ ᱠᱚ ᱦᱮᱡ ᱟᱠᱟᱱᱟ, ᱜᱤᱫᱟᱹᱨ ᱯᱤᱫᱟᱹᱨ ᱟᱛᱮ ᱮᱱᱟᱝ ᱥᱮᱛᱟᱜ ᱠᱚᱨᱮ ᱠᱷᱚᱱ ᱞᱟᱭᱤᱱ ᱨᱮ ᱢᱮᱱᱟᱜ ᱞᱮᱭᱟ᱾ ᱢᱮᱱᱠᱷᱟᱱ ᱟᱫᱚ ᱱᱚᱣᱟ ᱵᱷᱳᱴᱤᱝ ᱢᱮᱥᱤᱱ ᱨᱮᱱᱟᱜ ᱠᱷᱟᱨᱟᱯ ᱤᱫᱤ ᱠᱟᱛᱮ ᱟᱹᱰᱤ ᱥᱚᱢᱚᱥᱥᱟ ᱢᱮᱱᱟᱜ ᱞᱮᱭᱟ, ᱨᱮᱸᱜᱮᱡ ᱛᱮᱛᱟᱝ ᱱᱚᱰᱮ ᱜᱮ ᱢᱮᱱᱟᱜ ᱠᱚᱣᱟ᱾ ᱟᱞᱮ ᱮᱱᱛᱮ ᱨᱮᱦᱚᱸ ᱞᱮ ᱪᱟᱦᱟᱣᱮᱫᱼᱟ ᱡᱮ ᱵᱟᱝᱟ ᱵᱷᱳᱴ ᱵᱮᱥ ᱥᱮ ᱱᱟᱯᱟᱭ ᱛᱮ ᱦᱩᱭᱩᱜ ᱨᱮᱱᱟᱜ ᱞᱮ ᱪᱮᱥᱴᱟᱭᱮᱫᱼᱟ᱾ ᱟᱫᱚ ᱜᱚᱢᱠᱮ, ᱟᱞᱮ ᱱᱚᱣᱟ ᱜᱮ ᱱᱮᱦᱚᱨ ᱛᱟᱦᱮᱱ ᱠᱟᱱᱟ ᱡᱮ ᱵᱟᱝᱟ ᱱᱚᱜᱼᱚ ᱱᱚᱝᱠᱟ ᱡᱩᱫᱤ ᱰᱤᱥᱴᱟᱵ ᱦᱩᱭᱩᱜᱼᱟ ᱟᱨ ᱵᱷᱳᱴ ᱦᱩᱭᱩᱜᱼᱟ, ᱮᱱᱠᱷᱟᱱ ᱫᱚ ᱛᱟᱦᱚᱞᱮ ᱟᱞᱮᱭᱟᱜ ᱡᱟᱦᱟᱸ ᱢᱩᱫᱽᱫᱟ ᱢᱮᱱᱟᱜᱼᱟ, ᱱᱚᱣᱟ ᱠᱚᱫᱚ ᱟᱞᱮᱭᱟᱜ ᱯᱩᱨᱟᱹᱣ ᱵᱟᱝ ᱦᱩᱭᱩᱜᱼᱟ᱾ ᱱᱚᱰᱮ ᱯᱤᱲ ᱨᱮ ᱫᱩᱲᱩᱵ ᱟᱠᱟᱱᱟᱭ ᱵᱟᱥᱟᱡᱷᱩᱨ ᱟᱹᱛᱩ ᱨᱤᱱᱤᱡ ᱢᱤᱫ ᱵᱚᱭᱦᱟ᱾ ᱟᱫᱚ ᱩᱱᱤ ᱴᱷᱮᱱ ᱠᱷᱚᱱ ᱵᱟᱲᱟᱭ ᱨᱮᱱᱟᱜ ᱵᱚᱱ ᱪᱮᱥᱴᱟᱭᱟ, ᱱᱤᱭᱟᱹ ᱫᱷᱟᱣ ᱵᱷᱳᱴ ᱮ ᱮᱢ ᱠᱮᱜᱼᱟ ᱥᱮ ᱵᱟᱭ ᱮᱢ ᱞᱟᱜᱼᱟ᱾ ᱟᱪᱪᱷᱟ ᱵᱚᱭᱦᱟ, ᱟᱹᱵᱤᱱ ᱵᱷᱳᱴ ᱵᱤᱱ ᱮᱢ ᱠᱮᱜᱼᱟ ᱥᱮ ᱵᱟᱝ? ᱵᱟᱝᱜᱮ᱾ ᱵᱟᱹᱵᱤᱱ ᱮᱢ ᱟᱠᱟᱫᱼᱟ? ᱵᱟᱝᱜᱮ᱾ ᱟᱪᱪᱷᱟ, ᱢᱟᱱᱮ ᱪᱮᱫᱟᱜ ᱵᱟᱹᱵᱤᱱ ᱮᱢ ᱟᱠᱟᱫᱼᱟ? ᱚᱱᱮ ᱠᱚ ᱢᱮᱱᱮᱫ ᱤᱭᱟᱹ ᱠᱷᱟᱨᱟᱯ ᱠᱟᱱᱟ ᱥᱮ ᱪᱮᱫ ᱢᱮᱥᱤᱱ᱾ ᱟᱫᱚ ᱚᱱᱠᱟ ᱢᱟᱠᱚ ᱠᱩᱞᱤ ᱠᱮᱫ ᱠᱚᱣᱟᱞᱤᱧ, ᱵᱟᱨ ᱫᱷᱟᱣ ᱠᱷᱟᱨᱟᱯ ᱟᱠᱟᱱᱟ, ᱚᱱᱟ ᱵᱟᱨ ᱫᱷᱟᱣ ᱡᱟᱦᱟᱸ ᱠᱷᱟᱨᱟᱯ ᱟᱠᱟᱱᱟ, ᱚᱱᱟ ᱪᱤᱠᱟᱹ ᱠᱷᱟᱨᱟᱯ ᱮᱱᱟ, ᱚᱱᱟ ᱵᱤᱱ ᱞᱟᱹᱭ ᱫᱟᱲᱮᱭᱟᱜᱼᱟ? ᱚᱱᱟ ᱠᱷᱟᱡ ᱫᱚ ᱵᱟᱹᱞᱤᱧ ᱞᱟᱹᱭ ᱠᱮᱭᱟ᱾ ᱵᱟᱹᱵᱤᱱ ᱞᱟᱹᱭ ᱠᱮᱭᱟ? ᱵᱟ᱾ ᱟᱪᱪᱷᱟ, ᱟᱨ ᱱᱤᱛᱚᱜ ᱫᱚ ᱦᱟᱸᱜ ᱛᱤᱱᱟᱹᱜ ᱫᱷᱟᱣ ᱵᱷᱳᱴ ᱵᱤᱱ ᱮᱢ ᱟᱠᱟᱫᱼᱟ ᱱᱚᱣᱟ ᱢᱟᱲᱟᱝ ᱛᱮ? ᱵᱟᱨ ᱯᱮ ᱫᱷᱟᱣ ᱦᱩᱭᱱᱟ? ᱦᱳᱭ, ᱦᱳᱭ᱾ ᱟᱪᱪᱷᱟ, ᱟᱨ ᱠᱟᱴ, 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 ᱠᱟᱴ᱾ ᱱᱤᱭᱟᱹ ᱫᱷᱟᱣ ᱚᱠᱚᱭ ᱵᱷᱳᱴ ᱮᱢ ᱮᱢᱟᱭᱟ, ᱢᱟᱥᱮ ᱞᱟᱹᱭ ᱢᱮ? ᱱᱩᱭ ᱟᱵᱚᱭᱤᱡ ᱜᱮ ᱟᱡ ᱪᱷᱟᱨ ᱪᱷᱟᱯ ᱜᱮ᱾